ᱟᱢᱟᱜ ᱟᱲᱟᱝ, ᱤᱧᱟᱹᱜ ᱟᱲᱟᱝ, ᱯᱟᱨᱜᱟᱱᱟ ᱟᱲᱟᱝ, ᱯᱟᱨᱜᱟᱱᱟ ᱠᱚᱣᱟᱜ ᱟᱲᱟᱝ ᱜᱮ ᱯᱟᱨᱜᱟᱱᱟ ᱟᱲᱟᱝ ᱪᱮᱱᱮᱞ᱾ ᱧᱮᱞ ᱛᱟᱵᱚᱱ ᱯᱮ, ᱟᱸᱡᱚᱢ ᱛᱟᱵᱚᱱ ᱯᱮ ᱛᱮᱦᱮᱧᱟᱜ ᱠᱷᱚᱵᱚᱨ᱾ ᱵᱷᱟᱨᱚᱛ ᱡᱟᱠᱟᱛ ᱢᱟᱹᱡᱷᱤ ᱯᱟᱨᱜᱟᱱᱟ, ᱵᱷᱟᱨᱚᱛ ᱡᱟᱠᱟᱛ ᱢᱟᱹᱡᱷᱤ ᱯᱟᱨᱜᱟᱱᱟ, ᱢᱚᱦᱚᱞᱟ, ᱢᱚᱦᱚᱞᱟ, ᱥᱟᱹᱜᱩᱱ ᱠᱟᱹᱢᱤ ᱦᱚᱨᱟ ᱨᱮ, ᱥᱟᱹᱜᱩᱱ ᱠᱟᱹᱢᱤ ᱦᱚᱨᱟ ᱨᱮ, ᱥᱮᱨᱢᱟ ᱨᱮᱱ ᱥᱤᱸᱜᱮ ᱵᱚᱸᱜᱟ, ᱥᱮᱨᱢᱟ ᱨᱮᱱ ᱥᱤᱸᱜᱮ ᱵᱚᱸᱜᱟ, ᱡᱟᱹᱴᱤ ᱞᱮᱠᱟᱢ ᱮᱴᱮᱫ ᱟᱠᱟᱫ, ᱡᱟᱹᱴᱤ ᱞᱮᱠᱟᱢ ᱮᱴᱮᱫ ᱟᱠᱟᱫ, ᱪᱟᱨ ᱠᱚᱬ ᱪᱟᱨ ᱯᱨᱤᱛᱷᱤᱵᱤᱢ ᱫᱟᱵᱟᱣ ᱮᱥᱮᱫ ᱟᱠᱟᱫ, ᱪᱟᱨ ᱠᱚᱬ ᱪᱟᱨ ᱯᱨᱤᱛᱷᱤᱵᱤᱢ ᱫᱟᱵᱟᱣ ᱮᱥᱮᱫ ᱟᱠᱟᱫ, ᱟᱢᱟᱜ, ᱟᱢᱟᱜ ᱚᱝ ᱫᱟᱲᱮ ᱛᱮ, ᱚᱝ ᱫᱟᱲᱮ ᱛᱮ, ᱞᱮᱞᱮᱸᱜᱮ ᱫᱷᱟᱹᱨᱛᱤ, ᱞᱮᱞᱮᱸᱜᱮ ᱫᱷᱟᱹᱨᱛᱤ, ᱡᱟᱠᱟᱛ, ᱡᱟᱠᱟᱛ, ᱟᱹᱛᱩ ᱰᱤᱰᱷᱟᱹ, ᱟᱹᱛᱩ ᱰᱤᱰᱷᱟᱹ, ᱢᱟᱹᱲᱦᱟᱹ ᱠᱚᱨᱮ, ᱢᱟᱹᱲᱦᱟᱹ ᱠᱚᱨᱮ, ᱛᱷᱟᱱ ᱟᱠᱟᱫ, ᱛᱷᱟᱱ ᱟᱠᱟᱫ, ᱛᱷᱟᱯᱚᱱ ᱟᱠᱟᱫ, ᱛᱷᱟᱯᱚᱱ ᱟᱠᱟᱫ, ᱡᱟᱦᱮᱨ, ᱡᱟᱦᱮᱨ, ᱜᱚᱨᱟᱢ ᱨᱮᱱ, ᱜᱚᱨᱟᱢ ᱨᱮᱱ, ᱵᱚᱸᱜᱟ ᱵᱩᱨᱩ, ᱵᱚᱸᱜᱟ ᱵᱩᱨᱩ, ᱡᱟᱦᱮᱨ ᱜᱚᱸᱥᱟᱭ, ᱫᱷᱚᱨᱚᱢ ᱜᱚᱸᱥᱟᱭ, ᱫᱷᱚᱨᱚᱢ ᱜᱚᱸᱥᱟᱭ, ᱢᱚᱬᱮ ᱠᱚ, ᱢᱚᱬᱮ ᱠᱚ, ᱛᱩᱨᱩᱭ ᱠᱚ, ᱛᱩᱨᱩᱭ ᱠᱚ, ᱴᱷᱟᱹᱠᱩᱨ, ᱴᱷᱟᱹᱠᱩᱨ, ᱴᱷᱟᱹᱠᱨᱟᱹᱱ, ᱴᱷᱟᱹᱠᱨᱟᱹᱱ, ᱥᱟᱱᱟᱢ, ᱥᱟᱱᱟᱢ, ᱥᱤᱨᱡᱚᱱᱤᱭᱟᱹ, ᱥᱤᱨᱡᱚᱱᱤᱭᱟᱹ, ᱵᱚᱸᱜᱟ ᱵᱩᱨᱩ, ᱵᱚᱸᱜᱟ ᱵᱩᱨᱩ, ᱩᱯᱮᱞ ᱵᱚᱸᱜᱟ ᱵᱩᱨᱩ, ᱩᱯᱮᱞ ᱵᱚᱸᱜᱟ ᱵᱩᱨᱩ, ᱠᱚᱴᱷᱮᱱ, ᱠᱚᱴᱷᱮᱱ, ᱛᱮᱦᱮᱧ, ᱛᱮᱦᱮᱧ, ᱱᱚᱣᱟ ᱰᱟᱹᱦᱤ ᱨᱮ, ᱱᱚᱣᱟ ᱰᱟᱹᱦᱤ ᱨᱮ, ᱥᱟᱱᱟᱢ ᱦᱚᱲ ᱥᱮᱴᱮᱨ ᱛᱟᱦᱮᱱ ᱛᱮ, ᱥᱟᱱᱟᱢ ᱦᱚᱲ ᱥᱮᱴᱮᱨ ᱠᱟᱛᱮ, ᱛᱟᱦᱮᱱ ᱛᱮ, ᱛᱟᱦᱮᱱ ᱛᱮ, ᱛᱤᱨᱮᱧ ᱟᱛᱟᱝ ᱮᱫᱟ, ᱛᱤᱨᱮᱧ ᱟᱛᱟᱝ ᱮᱫᱟ, ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱨᱮᱭᱟᱜ, ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱨᱮᱭᱟᱜ, ᱯᱩᱨᱩᱞᱤᱭᱟᱹ ᱡᱮᱞᱟ ᱢᱟᱦᱟᱞ ᱨᱮᱭᱟᱜ, ᱯᱩᱨᱩᱞᱤᱭᱟᱹ ᱡᱮᱞᱟ ᱢᱟᱦᱟᱞ ᱨᱮᱭᱟᱜ, ᱯᱟᱨᱜᱟᱱᱟ ᱞᱮᱠᱟᱛᱮ, ᱯᱟᱨᱜᱟᱱᱟ ᱞᱮᱠᱟᱛᱮ, ᱟᱞᱮ, ᱥᱟᱱᱛᱟᱲ ᱥᱟᱶᱛᱟ, ᱥᱟᱱᱛᱟᱲ ᱥᱟᱶᱛᱟ, ᱨᱮᱭᱟᱜ, ᱨᱮᱭᱟᱜ, ᱨᱟᱭᱨᱤᱛ, ᱨᱟᱭᱨᱤᱛ, ᱱᱮ ᱱᱮᱢᱮᱪᱟᱨ, ᱱᱮ ᱱᱮᱢᱮᱪᱟᱨ, ᱟᱪᱟᱨ ᱵᱤᱪᱟᱹᱨ, ᱟᱪᱟᱨ ᱵᱤᱪᱟᱹᱨ, ᱥᱩᱛᱟᱹᱢ ᱥᱟᱺᱦᱤᱡ, ᱥᱩᱛᱟᱹᱢ ᱥᱟᱺᱦᱤᱡ, ᱪᱟᱪᱚ ᱤᱫᱤᱭᱟ ᱞᱟᱹᱜᱤᱫ ᱛᱮ, ᱪᱟᱪᱚ ᱤᱫᱤᱭᱟ ᱞᱟᱹᱜᱤᱫ ᱛᱮ, ᱠᱤᱨᱟᱹ ᱞᱮ ᱟᱛᱟᱝ ᱠᱮᱫᱟ ᱜᱚᱸᱥᱟᱭ᱾ ᱠᱤᱨᱟᱹ ᱞᱮ ᱟᱛᱟᱝ ᱠᱮᱫᱟ ᱜᱚᱸᱥᱟᱭ᱾ ᱢᱟ ᱜᱚᱸᱥᱟᱭ᱾ ᱢᱟ ᱜᱚᱸᱥᱟᱭ᱾ ᱥᱟᱨ ᱠᱚ ᱥᱟᱹᱜᱩᱱ ᱠᱚ, ᱥᱟᱨ ᱠᱚ ᱥᱟᱹᱜᱩᱱ ᱠᱚ, ᱫᱤᱞ ᱟᱨ ᱫᱟᱲᱮ ᱮᱢᱟᱞᱮᱢ᱾ ᱫᱤᱞ ᱟᱨ ᱫᱟᱲᱮ ᱮᱢᱟᱞᱮᱢ᱾ ᱡᱚᱦᱟᱨ ᱜᱚᱸᱥᱟᱭ᱾ ᱟᱪᱪᱷᱟ, ᱟᱯᱮᱭᱟᱜ ᱦᱩᱭᱮᱱ ᱛᱟᱯᱮᱭᱟ᱾ ᱟᱨ ᱚᱠᱚᱭ ᱠᱚ ᱦᱮᱱᱟᱜ ᱠᱚᱣᱟ? ᱟᱢᱟᱜ ᱟᱲᱟᱝ, ᱤᱧᱟᱹᱜ ᱟᱲᱟᱝ, ᱯᱟᱨᱜᱟᱱᱟ ᱟᱲᱟᱝ, ᱯᱟᱨᱜᱟᱱᱟ ᱠᱚᱣᱟᱜ ᱟᱲᱟᱝ ᱜᱮ ᱯᱟᱨᱜᱟᱱᱟ ᱟᱲᱟᱝ ᱪᱮᱱᱮᱞ᱾ ᱱᱚᱰᱮ ᱜᱤᱧ ᱢᱩᱪᱟᱹᱫ ᱠᱮᱫᱟ᱾ ᱥᱟᱱᱟᱢ ᱠᱚᱜᱮ ᱡᱚᱦᱟᱨ᱾